ᱯᱟᱹᱦᱤᱞ ᱠᱷᱚᱱ ᱵᱤᱫᱟᱹᱭ ᱡᱚᱠᱷᱮᱡ ᱟᱯᱟᱛ ᱛᱮᱫ ᱦᱚᱯᱚᱱ ᱮᱨᱟ ᱪᱮᱫ ᱤᱛᱟᱹ ᱯᱮ ᱟᱸᱡᱽᱞᱮ ᱮᱢᱟᱭᱟ? ᱚᱯᱥᱮᱱ A ᱨᱮ ᱢᱮᱱᱟᱜᱼᱟ ᱜᱩᱸᱫᱽᱞᱤ, B ᱨᱮ ᱢᱮᱱᱟᱜᱼᱟ ᱡᱟᱱᱦᱮ, C ᱨᱮ ᱢᱮᱱᱟᱜᱼᱟ ᱦᱩᱲᱩ, D ᱨᱮ ᱢᱮᱱᱟᱜᱼᱟ ᱡᱚᱱᱰᱨᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱦᱩᱲᱩ᱾ 2 ᱱᱚᱢᱵᱚᱨ, ᱵᱟᱯᱞᱟ ᱨᱮ ᱦᱤᱨᱞᱟᱹ ᱢᱟᱨᱟᱝ ᱵᱩᱨᱩ ᱛᱤᱱ ᱜᱷᱟᱹᱲᱤᱡ ᱠᱚ ᱦᱚᱦᱚᱭᱟ? ᱚᱯᱥᱮᱱ A ᱨᱮ ᱢᱮᱱᱟᱜᱼᱟ ᱥᱤᱸᱫᱽᱨᱟᱹᱫᱟᱱ ᱚᱠᱛᱮ, B ᱨᱮ ᱢᱮᱱᱟᱜᱼᱟ ᱠᱩᱞᱦᱤ ᱵᱚᱞᱚᱱ ᱚᱠᱛᱮ, C ᱨᱮ ᱢᱮᱱᱟᱜᱼᱟ ᱜᱟᱞᱢᱟᱨᱟᱣ ᱚᱠᱛᱮ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱥᱤᱸᱫᱽᱨᱟᱹᱫᱟᱱ ᱚᱠᱛᱮ᱾ 3 ᱱᱚᱢᱵᱚᱨ, ᱵᱟᱹᱦᱩ ᱡᱟᱶᱟᱭ ᱢᱟᱰᱣᱟ ᱠᱷᱩᱱᱴᱤ ᱵᱮᱲᱦᱟᱭ ᱛᱮ ᱛᱤᱱᱟᱹᱜ ᱫᱷᱟᱣ ᱠᱚ ᱟᱹᱪᱩᱨ ᱠᱤᱱᱟᱹ? ᱚᱯᱥᱮᱱ A ᱨᱮ ᱢᱮᱱᱟᱜᱼᱟ ᱯᱮ ᱫᱷᱟᱣ, B ᱨᱮ ᱢᱮᱱᱟᱜᱼᱟ ᱢᱚᱬᱮ ᱫᱷᱟᱣ, C ᱨᱮ ᱢᱮᱱᱟᱜᱼᱟ ᱮᱭᱟᱭ ᱫᱷᱟᱣ, D ᱨᱮ ᱢᱮᱱᱟᱜᱼᱟ 12 ᱫᱷᱟᱣ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱯᱮ ᱫᱷᱟᱣ᱾ 4 ᱱᱚᱢᱵᱚᱨ, ᱢᱟᱰᱣᱟ ᱠᱷᱩᱱᱴᱤ ᱴᱷᱮᱱ ᱚᱠᱟ ᱨᱮᱱ ᱵᱚᱸᱜᱟ ᱵᱚ ᱟᱹᱜᱩᱭᱮᱫ ᱠᱚᱣᱟ? ᱚᱯᱥᱮᱱ A ᱨᱮ ᱢᱮᱱᱟᱜᱼᱟ ᱡᱟᱦᱮᱨ ᱛᱷᱟᱱ ᱨᱮᱱ, B ᱨᱮ ᱢᱮᱱᱟᱜᱼᱟ ᱢᱟᱹᱡᱷᱤ ᱛᱷᱟᱱ ᱨᱮᱱ, C ᱨᱮ ᱢᱮᱱᱟᱜᱼᱟ ᱥᱤᱢᱟᱹ ᱨᱮᱱ, D ᱨᱮ ᱢᱮᱱᱟᱜᱼᱟ ᱚᱲᱟᱜ ᱨᱮᱱ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱡᱟᱦᱮᱨ ᱛᱷᱟᱱ ᱨᱮᱱ᱾ 5 ᱱᱚᱢᱵᱚᱨ, ᱢᱟᱰᱣᱟ ᱠᱷᱩᱱᱴᱤ ᱴᱷᱮᱱ ᱛᱤᱱᱟᱹᱜ ᱢᱩᱲᱦᱩᱫ ᱵᱚᱸᱜᱟ ᱠᱚ ᱛᱟᱦᱮᱱᱟ? ᱚᱯᱥᱮᱱ A ᱨᱮ ᱢᱮᱱᱟᱜᱼᱟ ᱯᱮ ᱜᱚᱴᱟᱝ, B ᱨᱮ ᱢᱮᱱᱟᱜᱼᱟ ᱢᱚᱬᱮ ᱜᱚᱴᱟᱝ, C ᱨᱮ ᱢᱮᱱᱟᱜᱼᱟ ᱮᱭᱟᱭ ᱜᱚᱴᱟᱝ, D ᱨᱮ ᱢᱮᱱᱟᱜᱼᱟ ᱟᱨᱮ ᱜᱚᱴᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱯᱮ ᱜᱚᱴᱟᱝ᱾ 6 ᱱᱚᱢᱵᱚᱨ, ᱵᱟᱯᱞᱟ ᱢᱟᱰᱣᱟ ᱨᱮ ᱢᱟᱨᱟᱝ ᱵᱩᱨᱩ ᱟᱨ ᱢᱚᱬᱮ ᱠᱚ ᱪᱮᱫ ᱨᱩᱯ ᱢᱮᱱᱟᱜ ᱠᱚᱣᱟ? ᱚᱯᱥᱮᱱ A ᱨᱮ ᱢᱮᱱᱟᱜᱼᱟ ᱥᱟᱨᱡᱚᱢ ᱠᱷᱩᱱᱴᱤ ᱨᱩᱯ, B ᱨᱮ ᱢᱮᱱᱟᱜᱼᱟ ᱢᱟᱛᱠᱚᱢ ᱠᱷᱩᱱᱴᱤ ᱨᱩᱯ, C ᱨᱮ ᱢᱮᱱᱟᱜᱼᱟ ᱯᱤᱸᱰᱟᱹ ᱨᱩᱯ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱥᱟᱨᱡᱚᱢ ᱠᱷᱩᱱᱴᱤ ᱨᱩᱯ᱾ 7 ᱱᱚᱢᱵᱚᱨ, ᱵᱟᱯᱞᱟ ᱢᱟᱰᱣᱟ ᱨᱮ ᱡᱟᱦᱮᱨ ᱟᱭᱳ ᱪᱮᱫ ᱨᱩᱯ ᱮ ᱛᱟᱦᱮᱱᱟ? ᱚᱯᱥᱮᱱ A ᱨᱮ ᱢᱮᱱᱟᱜᱼᱟ ᱯᱤᱸᱰᱟᱹ ᱨᱩᱯ, B ᱨᱮ ᱢᱮᱱᱟᱜᱼᱟ ᱢᱤᱫ ᱪᱤᱛᱟᱹᱨ ᱨᱩᱯ, C ᱨᱮ ᱢᱮᱱᱟᱜᱼᱟ ᱢᱟᱛᱠᱚᱢ ᱠᱷᱩᱱᱴᱤ ᱨᱩᱯ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱢᱟᱛᱠᱚᱢ ᱠᱷᱩᱱᱴᱤ ᱨᱩᱯ᱾ 8 ᱱᱚᱢᱵᱚᱨ, ᱵᱟᱯᱞᱟ ᱢᱟᱰᱣᱟ ᱨᱮ ᱵᱚᱸᱜᱟ ᱵᱩᱨᱩ ᱚᱠᱟ ᱥᱮᱫ ᱠᱚ ᱥᱟᱢᱟᱝ ᱠᱟᱜᱼᱟ? ᱚᱯᱥᱮᱱ A ᱨᱮ ᱢᱮᱱᱟᱜᱼᱟ ᱯᱩᱨᱩᱵ ᱥᱮᱫ, B ᱨᱮ ᱢᱮᱱᱟᱜᱼᱟ ᱯᱚᱪᱷᱤᱢ ᱥᱮᱫ, C ᱨᱮ ᱢᱮᱱᱟᱜᱼᱟ ᱩᱛᱛᱚᱨ ᱥᱮᱫ, D ᱨᱮ ᱢᱮᱱᱟᱜᱼᱟ ᱫᱚᱠᱠᱷᱤᱱ ᱥᱮᱫ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱯᱚᱪᱷᱤᱢ ᱥᱮᱫ᱾ 9 ᱱᱚᱢᱵᱚᱨ, ᱵᱟᱯᱞᱟ ᱵᱟᱸᱫᱟ ᱦᱚᱯᱚᱱ ᱫᱩᱲᱩᱵ ᱴᱷᱟᱶ ᱨᱮ ᱪᱮᱫ ᱥᱟᱠᱟᱢ ᱛᱮ ᱪᱤᱛᱟᱹᱨ ᱠᱚ ᱵᱮᱱᱟᱣᱟ? ᱚᱯᱥᱮᱱ A ᱨᱮ ᱢᱮᱱᱟᱜᱼᱟ ᱢᱟᱛᱠᱚᱢ ᱥᱟᱠᱟᱢ, B ᱨᱮ ᱢᱮᱱᱟᱜᱼᱟ ᱩᱞ ᱥᱟᱠᱟᱢ, C ᱨᱮ ᱢᱮᱱᱟᱜᱼᱟ ᱟᱛᱱᱟᱜ ᱥᱟᱠᱟᱢ, D ᱨᱮ ᱢᱮᱱᱟᱜᱼᱟ ᱥᱟᱨᱡᱚᱢ ᱥᱟᱠᱟᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱟᱛᱱᱟᱜ ᱥᱟᱠᱟᱢ᱾ 10 ᱱᱚᱢᱵᱚᱨ, ᱵᱟᱯᱞᱟ ᱨᱮ ᱵᱟᱹᱦᱩ ᱡᱟᱶᱟᱭ ᱪᱮᱫ ᱯᱟᱹᱴᱭᱟᱹ ᱨᱮᱠᱚ ᱫᱩᱲᱩᱵ ᱠᱚᱣᱟ? ᱚᱯᱥᱮᱱ A ᱨᱮ ᱢᱮᱱᱟᱜᱼᱟ ᱠᱷᱤᱡᱩᱨ, B ᱨᱮ ᱢᱮᱱᱟᱜᱼᱟ ᱥᱩᱲᱟᱹ, C ᱨᱮ ᱢᱮᱱᱟᱜᱼᱟ ᱛᱟᱞᱮ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱥᱩᱲᱟᱹ ᱯᱟᱹᱴᱭᱟᱹ᱾